ᱪᱟᱞᱟᱜ ᱠᱟᱱᱟ᱾ बदमाशी करता है ना, इसीलिए नानू चिल्लाता है। बच गया। ᱥᱟᱹᱜᱩᱱ ᱥᱮᱛᱟᱜ ᱜᱟᱛᱮ ᱠᱚ, ᱥᱟᱱᱟᱢ ᱠᱚᱜᱮ ᱡᱚᱦᱟᱨ᱾ ᱟᱨ ᱚᱱᱟ ᱫᱟᱨᱮ ᱨᱮ ᱪᱮᱬᱮ ᱠᱚ ᱫᱚᱢᱮ ᱠᱚ ᱦᱤᱡᱩᱜᱼᱟ, ᱟᱢᱨᱩᱫ ᱡᱚ᱾ ᱛᱚ ᱵᱮᱠ ᱠᱟᱛᱮ ᱫᱮᱠᱷᱟᱭᱮᱱᱟ᱾ ᱟᱨ ᱱᱤᱛᱚᱜ ᱠᱷᱚᱡᱟᱜ ᱜᱮ ᱵᱞᱚᱜ ᱛᱚ ᱪᱟᱸᱫᱚ ᱦᱚᱸᱭ ᱨᱟᱠᱟᱵᱚᱜ ᱠᱟᱱᱟ ᱱᱚᱛᱮ ᱨᱮ᱾ ᱪᱮᱫ ᱞᱮᱠᱟ ᱡᱷᱤᱨᱤ ᱡᱷᱤᱨᱤ ᱧᱮᱞᱚᱜ ᱠᱟᱱᱟ, ᱨᱟᱠᱟᱵ ᱡᱟᱣᱨᱟᱜ ᱠᱟᱱᱟᱭ ᱪᱟᱸᱫᱚ᱾ ᱪᱚᱞᱚ, ᱟᱨ ᱛᱮᱦᱮᱧᱟᱜ ᱵᱞᱚᱜ ᱦᱚᱸ ᱱᱤᱛᱚᱜ ᱠᱷᱚᱡ ᱜᱮ ᱥᱴᱟᱨᱴᱤᱝ᱾ ᱱᱤᱛᱚᱜ ᱞᱟᱛᱟᱨ ᱨᱮ ᱠᱟᱹᱢᱤ ᱠᱚ ᱦᱩᱭᱩᱜᱼᱟ, ᱪᱮᱫ ᱤᱥᱤᱱ ᱵᱟᱥᱟᱝ ᱦᱩᱭᱩᱜᱼᱟ, ᱟᱨ ᱯᱚᱨᱮᱛᱮ ᱧᱮᱞ ᱦᱩᱭᱩᱜᱼᱟ ᱪᱮᱫ ᱠᱚ ᱪᱤᱠᱟᱹ ᱦᱩᱭᱩᱜᱼᱟ᱾ ᱟᱨ ᱪᱟᱸᱫᱚ ᱨᱟᱠᱟᱵ ᱟᱠᱟᱱᱟ ᱱᱤᱛᱚᱜ, ᱡᱷᱤᱨᱤ ᱡᱷᱤᱨᱤ ᱧᱮᱞᱚᱜ ᱠᱟᱱᱟ ᱟᱨ ᱟᱹᱰᱤ ᱪᱮᱦᱨᱟ ᱵᱩᱡᱷᱟᱹᱜᱼᱟ ᱡᱚᱠᱷᱚᱱ ᱪᱟᱸᱫᱚ ᱨᱟᱠᱟᱵ ᱥᱮ, ᱟᱹᱰᱤ ᱪᱮᱦᱨᱟ ᱵᱩᱡᱷᱟᱹᱜᱼᱟ᱾ ᱢᱮᱫ ᱨᱮ ᱥᱤᱛᱩᱝ ᱵᱟᱡᱟᱜᱼᱟ ᱱᱚᱜᱼᱚᱭ᱾ ᱛᱤᱱᱟᱹᱜ ᱪᱮᱦᱨᱟ ᱵᱩᱡᱷᱟᱹᱜᱼᱟ᱾ ᱟᱹᱰᱤ ᱪᱮᱦᱨᱟ ᱵᱩᱡᱷᱟᱹᱜᱼᱟ ᱱᱚᱜᱼᱚᱭ᱾ ᱛᱟᱨᱟᱥ ᱵᱟᱡᱟᱣ ᱞᱮᱱᱠᱷᱟᱱ ᱟᱹᱰᱤ ᱪᱮᱦᱨᱟ ᱵᱩᱡᱷᱟᱹᱜᱼᱟ᱾ ᱟᱨ ᱛᱮᱦᱮᱧ ᱥᱮᱛᱟᱜ ᱥᱮᱛᱟᱜ ᱫᱚ ᱨᱟᱵᱟᱝ ᱠᱟᱱᱟ, ᱛᱮᱦᱮᱧ ᱦᱚᱸ ᱦᱟᱞᱠᱟ ᱦᱟᱞᱠᱟ᱾ ᱪᱟᱸᱫᱚ ᱨᱟᱠᱟᱵ ᱮᱱ ᱠᱷᱟᱱ ᱫᱚ ᱢᱚᱛᱞᱚᱵ ᱨᱟᱵᱟᱝ ᱵᱚᱞᱚᱭᱮᱱᱟ, ᱚᱱᱠᱟ ᱵᱩᱡᱷᱟᱹᱜ ᱠᱟᱱᱟ ᱥᱮ ᱱᱤᱛᱚᱜ ᱠᱷᱚᱡᱟᱜ ᱜᱮ᱾ ᱟᱨ ᱱᱤᱛᱚᱜ ᱥᱚᱨᱦᱟᱭ ᱦᱚᱸ ᱥᱮᱴᱮᱨᱚᱜ ᱠᱟᱱᱟ, ᱥᱚᱨᱦᱟᱭ ᱠᱚᱨᱮᱱᱟᱜ ᱛᱮᱭᱟᱨᱤ᱾ ᱟᱨ ᱱᱤᱛᱚᱜ ᱥᱮ ᱱᱮᱥ ᱫᱚ ᱡᱮᱨᱮᱲᱟᱞᱮ ᱥᱮ ᱵᱟᱝ ᱨᱟᱪᱟ ᱱᱟᱦᱟᱜ ᱥᱮ ᱪᱤᱠᱟᱹᱛᱮ, ᱱᱚᱛᱮ ᱢᱟ ᱪᱮᱫ ᱠᱚ ᱞᱟᱹᱭᱟ, ᱚᱱᱟ ᱦᱟᱥᱟ ᱠᱚ ᱵᱟᱝ ᱧᱟᱢᱚᱜᱼᱟ᱾ ᱦᱟᱥᱟ ᱠᱚᱦᱚᱸ ᱟᱹᱰᱤ ᱠᱚᱢ ᱜᱮ ᱧᱟᱢᱚᱜᱼᱟ, ᱦᱮᱸ ᱥᱮ, ᱟᱹᱰᱤ ᱥᱟᱺᱜᱤᱧ ᱠᱷᱚᱱ ᱯᱟᱱᱛᱮ ᱟᱹᱜᱩ ᱦᱩᱭᱩᱜᱼᱟ᱾ ᱟᱨ ᱱᱤᱛᱚᱜ ᱢᱟ ᱵᱟᱹᱫᱽ ᱠᱚᱨᱮ ᱦᱩᱲᱩ ᱠᱚ ᱢᱮᱱᱟᱜ ᱜᱮᱭᱟ, ᱮᱱᱠᱷᱟᱱ ᱫᱚ ᱚᱠᱟ ᱠᱷᱚᱱ ᱦᱟᱥᱟ ᱠᱚ ᱟᱹᱜᱩᱭᱟ? ᱵᱟᱠᱷᱟᱱ ᱫᱚ ᱵᱟᱹᱫᱽ ᱟᱲᱮ ᱠᱷᱚᱱ ᱦᱟᱥᱟ ᱠᱚ ᱟᱹᱜᱩᱭᱟ᱾ ᱧᱮᱞ ᱦᱩᱭᱩᱜᱼᱟ ᱛᱤᱱ ᱱᱮᱥ ᱫᱚ ᱪᱮᱫ ᱞᱮᱠᱟ ᱦᱩᱭᱩᱜᱼᱟ ᱦᱟᱸᱜ᱾ ᱟᱨ ᱵᱷᱟᱜᱽ ᱜᱩᱨᱤᱡ ᱠᱟᱛᱮ ᱤᱭᱟᱹ ᱦᱩᱭᱩᱜᱼᱟ᱾ ᱞᱮᱠᱤᱱ ᱱᱤᱛᱚᱜ ᱠᱷᱚᱱ ᱜᱮ ᱟᱹᱛᱩ ᱫᱤᱥᱚᱢ ᱠᱚᱫᱚ ᱛᱮᱭᱟᱨᱤᱭᱮᱫᱼᱟ ᱠᱚ, ᱦᱮᱸ ᱥᱮ᱾ ᱪᱤᱠᱟᱹᱛᱮ ᱱᱚᱣᱟ ᱢᱟᱹᱦᱱᱟᱹ ᱪᱟᱵᱟᱭᱮᱱ ᱠᱷᱟᱱ ᱟᱜᱽᱞᱮ ᱢᱟᱹᱦᱱᱟᱹ ᱜᱮ, 24-25 ᱠᱚᱛᱮ ᱯᱟᱞᱮᱱ ᱥᱚᱨᱦᱟᱭ ᱤᱭᱟᱹ ᱠᱚ ᱥᱮ ᱚᱱᱟ ᱢᱟᱲᱟᱝ ᱠᱚᱛᱮ ᱜᱮ ᱦᱟᱸᱜ᱾ ᱰᱮᱴ ᱢᱟ ᱵᱟᱝ ᱯᱷᱤᱠᱥ ᱟᱠᱟᱱᱟ, ᱛᱤᱱᱟᱹᱜ ᱠᱚᱛᱮ ᱢᱮᱱᱟᱜᱼᱟ ᱥᱮ᱾ ᱛᱚ ᱤᱧ ᱵᱟᱹᱧ ᱵᱟᱲᱟᱭᱟ ᱦᱟᱸᱜ ᱥᱮ ᱛᱤᱱᱟᱹᱜ ᱠᱚᱛᱮ ᱱᱟᱦᱟᱜ ᱠᱤ ᱥᱮᱴᱮᱨ ᱦᱩᱭᱱᱟ᱾ ᱱᱚᱣᱟ ᱢᱟᱹᱦᱱᱟᱹ ᱪᱟᱵᱟᱭᱮᱱ ᱠᱷᱟᱱ ᱫᱚ ᱱᱮᱠᱥᱴ ᱢᱟᱱᱛᱷ᱾ ᱦᱮᱸᱥᱮ? ᱞᱮᱠᱤᱱ ᱱᱤᱛᱚᱜ ᱠᱷᱚᱱ ᱜᱮ ᱫᱤᱥᱚᱢ ᱠᱚ ᱫᱚᱢᱮ ᱛᱮᱭᱟᱨᱮᱜᱼᱟ ᱠᱚ᱾ ᱟᱨ ᱱᱚᱛᱮ ᱫᱚ ᱪᱮᱫ ᱞᱮᱠᱟ ᱛᱮᱭᱟᱨ? ᱵᱮᱸᱜᱟᱲ ᱫᱟᱨᱮ ᱟᱨ ᱵᱤᱞᱟᱹᱛᱤ ᱫᱟᱨᱮ ᱜᱮᱞᱤᱧ ᱟᱹᱜᱩ ᱠᱟᱜ ᱠᱚᱣᱟ᱾ ᱛᱚ ᱱᱚᱝᱠᱟ ᱫᱚᱦᱚ ᱦᱩᱭ ᱠᱟᱜ ᱠᱚᱣᱟ, ᱪᱤᱠᱟᱹᱛᱮ ᱱᱚᱰᱮ ᱵᱟᱠᱷᱨᱟ ᱫᱚ ᱵᱟᱝ, ᱢᱟᱹᱭ ᱱᱟᱦᱟᱜ ᱤᱫᱤ ᱠᱚᱣᱟᱭ ᱚᱱᱟ ᱞᱟᱹᱜᱤᱫ᱾ ᱮᱱᱠᱷᱟᱱ ᱫᱚ ᱪᱮᱫ ᱠᱚ ᱢᱮᱱᱟ, ᱵᱟᱠᱚ ᱨᱚᱦᱚᱲᱚᱜᱼᱟ ᱥᱮ, ᱚᱱᱟ ᱞᱟᱹᱜᱤᱫ ᱫᱚᱦᱚ ᱦᱟᱛᱟᱲ ᱠᱟᱜ ᱠᱚᱣᱟ᱾ ᱠᱟᱨᱚᱱ ᱢᱤᱫ ᱧᱤᱫᱟᱹ ᱦᱟᱥᱟ ᱦᱚᱸ ᱵᱟᱭ ᱛᱟᱦᱮᱸ ᱠᱟᱱᱟ, ᱦᱟᱞᱠᱟ ᱦᱟᱞᱠᱟ ᱜᱷᱟᱥ ᱛᱟᱦᱮᱸ ᱠᱟᱱᱟ, ᱚᱱᱟ ᱞᱟᱹᱜᱤᱫ᱾ ᱛᱮᱦᱮᱧ ᱮᱱᱟᱝ ᱪᱟᱞᱟᱜ ᱟᱠᱚ ᱱᱟᱦᱟᱜ, ᱩᱥᱠᱮ ᱵᱟᱫᱽ ᱱᱟᱦᱟᱜ ᱠᱚ ᱤᱫᱤ ᱠᱚᱣᱟ᱾ ᱟᱨ ᱦᱟᱸᱰᱮ ᱨᱚᱦᱚᱭ ᱠᱚᱣᱟᱹᱧ ᱵᱤᱞᱟᱹᱛᱤ ᱠᱚ, ᱵᱮᱸᱜᱟᱲ ᱠᱚ᱾ ᱱᱚᱛᱮ ᱛᱟᱦᱞᱮ ᱱᱚᱜᱼᱚᱭ ᱢᱤᱫᱴᱤᱡ ᱵᱟᱨᱭᱟ ᱡᱚ ᱟᱠᱟᱱ ᱜᱮᱭᱟ᱾ ᱚᱸᱰᱮ ᱫᱚ ᱨᱚᱦᱚᱲ ᱨᱚᱦᱚᱲ ᱧᱮᱞᱚᱜ ᱠᱟᱱᱟ, ᱠᱤᱱᱛᱩ ᱡᱚᱜ ᱠᱟᱱ ᱜᱮᱭᱟ᱾ ᱵᱟᱨᱭᱟ ᱱᱟᱹᱲᱤ ᱢᱮᱱᱟᱜᱼᱟ, ᱢᱤᱫᱴᱤᱡ ᱫᱚ ᱤᱭᱟᱹᱭᱮᱱ ᱜᱮᱭᱟ, ᱢᱩᱨᱡᱷᱟᱹᱭᱮᱱ ᱜᱮᱭᱟ᱾ ᱟᱨ ᱩᱱᱤ ᱪᱮᱛᱟᱱ ᱨᱮ ᱴᱤᱡ ᱢᱮᱱᱟᱭᱟ, ᱚᱱᱮ ᱚᱸᱰᱮ, ᱚᱱᱟ ᱡᱷᱟᱱᱰᱟ ᱨᱮ᱾ ᱚᱱᱟ ᱫᱚ ᱩᱱᱠᱩᱣᱟᱜ ᱡᱷᱟᱱᱰᱟ ᱤᱭᱟᱹ ᱠᱟᱱᱟ, ᱱᱚᱜᱼᱚᱭ᱾ ᱱᱚᱜᱼᱚᱭ ᱠᱟᱹᱴᱤᱡ ᱨᱟᱜ ᱮ ᱴᱩ, ᱴᱩ, ᱴᱩ᱾ ᱛᱤᱱᱟᱹᱜ ᱪᱚᱨᱚᱠ ᱧᱮᱞᱚᱜ ᱠᱟᱱᱟᱭ᱾ ᱱᱚᱣᱟ ᱠᱚ ᱟᱨ ᱵᱟᱝ ᱡᱩᱢᱚᱜᱼᱟ᱾ ᱪᱚᱴ ᱫᱩᱜᱤ ᱨᱮ ᱢᱮᱱᱟᱭᱟ᱾ ᱜᱟᱛᱮ ᱠᱚ ᱦᱚᱦᱚ ᱟᱠᱚ ᱠᱟᱱᱟ ᱯᱟᱞᱮ, ᱮᱠᱞᱟ ᱜᱮ ᱢᱮᱱᱟᱭ ᱫᱚ᱾ ᱟᱨ ᱱᱩᱠᱩ ᱴᱤᱡ ᱴᱚᱬᱮ ᱜᱮ ᱱᱚᱣᱟ ᱚᱢᱨᱩᱫ ᱡᱚᱢ ᱫᱚᱢᱮ ᱦᱤᱡᱩᱜ ᱟᱠᱚ᱾ ᱫᱮᱠ᱾ ᱟᱹᱰᱤ ᱜᱷᱟᱹᱲᱤᱡ᱾ ᱟᱨ ᱛᱤᱱᱟᱹᱜ ᱪᱮᱛᱟᱱ ᱨᱮ ᱢᱮᱱᱟᱭ ᱫᱮᱠᱷᱟᱭ᱾ ᱦᱟᱱᱮ, ᱦᱟᱱᱮ᱾ ᱩᱱᱟᱹᱜ ᱤᱭᱟᱹ ᱨᱮ ᱢᱮᱱᱟᱭ᱾ ᱛᱚ ᱵᱮᱥᱤ ᱫᱩᱨ ᱨᱮᱱᱟᱜ ᱠᱚᱫᱚ ᱵᱟᱝ ᱡᱚᱢ ᱤᱭᱟᱹ ᱫᱟᱲᱮ, ᱠᱮᱯᱪᱟᱨ ᱫᱟᱲᱮ ᱩᱱᱟᱹᱜ᱾ ᱟᱨ ᱱᱚᱛᱮ ᱱᱚᱜᱼᱚᱭ ᱨᱩᱴᱤ ᱤᱥᱤᱱ ᱦᱩᱭᱩᱜ ᱠᱟᱱᱟ, ᱱᱚᱛᱮ ᱩᱛᱩ ᱢᱤᱠᱥ ᱥᱚᱵᱽᱡᱤ ᱵᱮᱱᱟᱣ᱾ ᱟᱨ ᱱᱚᱛᱮ ᱨᱮ ᱵᱤᱞᱤ ᱦᱩᱭᱩᱜ ᱠᱟᱱᱟ᱾ ᱪᱚᱞᱚ ᱛᱚᱵᱮ ᱱᱚᱣᱟ ᱠᱚ ᱯᱷᱟᱴᱟᱯᱷᱟᱴ ᱠᱚᱢᱯᱞᱤᱴ ᱞᱮᱜᱮ, ᱟᱨ ᱯᱚᱨᱮ ᱛᱮ ᱧᱟᱯᱟᱢ ᱦᱩᱭᱩᱜᱼᱟ᱾ ᱪᱮᱫ ᱠᱚ ᱪᱤᱠᱟᱹᱭᱟ᱾ ᱟᱨ ᱱᱚᱝᱠᱟ ᱠᱚᱢ ᱠᱟᱹᱧ ᱚᱱᱟ ᱞᱟᱹᱜᱤᱫ᱾ ᱟᱨ ᱱᱤᱛᱚᱜ ᱛᱟᱨᱟᱥᱤᱧ ᱦᱩᱭᱩᱜ ᱠᱟᱱᱟ, ᱟᱨ ᱱᱚᱛᱮ ᱨᱮ ᱪᱮᱫ ᱤᱧ ᱵᱮᱱᱟᱣᱮᱫ ᱵᱟᱲᱟᱭᱟ? ᱮᱠᱪᱩᱭᱮᱞᱤ, ᱢᱟᱹᱭ ᱛᱟᱠᱚ ᱱᱤᱛᱚᱜ ᱪᱟᱞᱟᱣ ᱞᱮᱱ ᱜᱳᱞ ᱜᱳᱞ ᱛᱮᱭᱟᱨ ᱦᱩᱭᱩᱜ ᱠᱟᱱᱟ ᱱᱤᱛᱚᱜ ᱞᱟᱹᱜᱤᱫ᱾ ᱪᱚᱞᱚ, ᱱᱤᱛᱚᱜ ᱠᱮᱢᱨᱟ ᱥᱟᱵ ᱵᱟᱭ ᱜᱟᱱᱚᱜᱼᱟ, ᱱᱚᱣᱟ ᱛᱤ ᱛᱮᱜᱮ ᱱᱟᱜ ᱧᱮᱞ᱾ ᱞᱮᱠᱤᱱ ᱜᱳᱞ ᱜᱳᱞ ᱫᱚ ᱵᱮᱥ ᱛᱮ ᱵᱟᱝ ᱜᱟᱱᱚᱜ ᱠᱟᱱᱟ᱾ ᱠᱮᱜ ᱟᱹᱧ ᱜᱳᱞ ᱜᱩᱞᱟᱹ᱾ ᱱᱤᱱᱟᱹᱜ ᱱᱚᱰᱮ ᱨᱮᱰᱤ ᱦᱩᱭ ᱠᱮᱜ 9 ᱛᱟᱹᱨᱤᱠᱷ ᱱᱤᱛᱚᱜ ᱟᱨ ᱞᱟᱭᱤᱴ ᱵᱟᱝ ᱡᱩᱞ ᱟᱠᱟᱱᱟ᱾ ᱪᱚᱞᱚ, ᱜᱚᱨᱚᱢ ᱜᱚᱨᱚᱢ ᱟᱹᱰᱤ ᱪᱮᱦᱨᱟ᱾ ᱪᱟᱴᱱᱤ ᱥᱟᱞᱟᱜ ᱟᱹᱰᱤ ᱪᱮᱦᱨᱟ ᱵᱩᱡᱷᱟᱹᱜᱼᱟ ᱜᱚᱨᱚᱢ ᱜᱚᱨᱚᱢ᱾ ᱟᱨ ᱱᱤᱛᱚᱜ ᱛᱟᱨᱟᱥᱤᱧ ᱜᱳᱞ ᱜᱩᱞᱟᱹ ᱠᱮᱜᱼᱟ᱾ ᱟᱨ ᱟᱹᱰᱤ ᱪᱮᱦᱨᱟ ᱱᱚᱨᱚᱢ ᱜᱮ ᱵᱮᱱᱟᱣ ᱟᱠᱟᱱᱟ᱾ ᱟᱨ ᱱᱚᱣᱟ ᱨᱮ ᱥᱳᱰᱟ ᱠᱟᱹᱴᱤᱡ ᱮᱢ ᱟᱠᱟᱫ ᱜᱤᱭᱟᱹᱧ ᱥᱮ, ᱟᱹᱰᱤ ᱪᱮᱦᱨᱟ᱾ ᱟᱨ ᱱᱚᱛᱮ ᱠᱟᱹᱴᱤᱡ ᱪᱟᱵᱟᱭᱮᱱᱟ᱾ ᱜᱳᱞ ᱜᱳᱞ ᱫᱚ ᱵᱟᱝ ᱛᱮᱭᱟᱨ ᱟᱠᱟᱱᱟ᱾ ᱱᱚᱰᱮ ᱫᱟᱨᱮ ᱱᱩᱭ ᱛᱩᱞ ᱛᱟᱞᱮ ᱤᱫᱤ᱾ ᱟᱞᱮ ᱪᱟᱯᱚᱞ ᱵᱟᱞᱮ ᱦᱚᱨᱚᱜ ᱟᱠᱟᱱᱟ᱾ चलो, लेके जाएंगे। ᱥᱤᱛᱩᱝ ᱥᱤᱛᱩᱝ ᱠᱚ ᱪᱟᱞᱟᱜ ᱠᱟᱱᱟ ᱱᱩᱠᱩ᱾ और बड़ी माँ भी जा रही है। जा तुम लोग। ᱤᱧ ᱦᱚᱧ ᱪᱟᱞᱟᱜ ᱠᱟᱱᱟ᱾ तुम बदमाशी करता है, इसीलिए तो नानू चिल्लाता है। बच गया। ᱚᱱᱛᱮ ᱨᱮ, ᱚ, ᱱᱚᱰᱮ᱾ ᱚ, ᱱᱤᱛ ᱛᱟᱹᱨᱤ ᱵᱟᱪᱷᱲᱟ᱾ छुट्टी भी जाएगा। छुट्टी भी जाएगी। ᱡᱚᱛᱟ ᱠᱚ ᱛᱟᱭ ᱧᱩᱨ ᱮᱱᱟ᱾ ᱚᱠᱚᱭᱟᱜ? ᱩᱱᱤ ᱤᱭᱟᱹ ᱜᱚᱲᱚᱢ ᱠᱩᱲᱤᱭᱟᱜ ᱛᱟᱭ᱾ ᱦᱟᱱᱮ ᱜᱟᱹᱰᱤ ᱨᱮᱜᱮ ᱴᱤᱠᱟᱹ ᱞᱮ᱾ ᱚᱱᱮ ᱞᱟᱛᱟᱨ ᱨᱮ ᱡᱷᱚᱞᱟ ᱥᱩᱨ ᱨᱮ᱾ ᱢᱟ᱾ ᱪᱟᱯᱚᱞ ᱯᱟᱞᱮ? ᱦᱳᱭ, ᱪᱟᱯᱚᱞ ᱛᱟᱭ ᱧᱩᱨ ᱮᱱᱟ᱾ ᱟᱨ ᱪᱮᱫ ᱪᱚᱝ ᱫᱚ? ᱚᱱᱟ ᱫᱚ ᱚᱪᱚᱜ ᱠᱟᱜ ᱵᱤᱱ᱾ ᱯᱟᱛᱟᱢ ᱦᱮᱡ ᱟᱠᱟᱱᱟ? ᱜᱤᱫᱽᱨᱟᱹ ᱠᱚ᱾ ᱢᱟ ᱛᱚᱵᱮ᱾ ᱵᱟᱛᱟᱢ ᱥᱟᱵ ᱞᱟᱢ ᱜᱮᱭᱟ? ᱦᱮᱸ? ᱵᱟᱛᱟᱢ ᱥᱟᱵ ᱞᱟᱢ ᱜᱮᱭᱟ? ᱢᱟ, ᱚᱱᱟ ᱫᱟᱨᱮ ᱛᱟᱢ? ᱫᱟᱨᱮ ᱛᱟᱹᱧ ᱫᱚ ᱵᱟᱹᱧ ᱥᱟᱦᱚᱵ ᱮᱱᱟ᱾ ᱰᱷᱮᱨ ᱮᱱᱟ᱾ ᱥᱟᱦᱚᱵ ᱫᱚ ᱥᱟᱦᱚᱵ ᱠᱟᱱ ᱜᱮᱭᱟ᱾ ᱮᱨᱮ ᱰᱚᱱ, ᱱᱚᱝᱠᱟ ᱛᱮᱜᱮ ᱵᱚᱠ ᱢᱮ ᱥᱮ, ᱮᱭ᱾ चलो, जाएगा। चलो। ᱩᱢᱩᱞ ᱠᱟᱱ ᱠᱤᱱ ᱠᱟᱱᱟᱢ᱾ चलो, टाटा कर दो, बाय बाय कर दो, bye bye. Bye bye. Bye bye. Bye bye. चला, टाटा बोल रहा है। गुस्सा हो रहा है, जा रहा है जो। ᱜᱩᱥᱟᱹᱜ ᱠᱟᱱ ᱫᱚᱭ᱾ ᱟᱨ ᱢᱩᱨᱡᱟᱭᱮᱱᱟ ᱛᱟᱹᱱᱤᱡ ᱪᱮᱦᱨᱟ ᱫᱚ᱾ ᱟᱭ ᱪᱚᱞᱚ, ᱟᱵᱚ ᱜᱟᱯᱟ ᱵᱚᱱ ᱪᱟᱞᱟᱜ ᱫᱮᱞᱟ᱾ ᱜᱟᱯᱟ ᱪᱟᱞᱟᱜ ᱟᱵᱚ ᱫᱚ, ᱫᱮᱞᱟ᱾ ᱪᱟᱞᱟᱜ ᱟᱭ ᱱᱟ ᱩᱱᱠᱩ᱾ ᱪᱚᱞᱚ, ᱫᱮᱞᱟ᱾ ᱚᱱᱟ ᱫᱚᱠᱚ ᱩᱢᱩᱞ ᱟᱠᱟᱫ ᱪᱮ ᱚᱸᱰᱮ? ᱪᱮᱫ ᱞᱮᱠᱟ ᱧᱮᱞᱚᱜ ᱠᱟᱱᱟ, ᱧᱩᱨ ᱟᱠᱟᱱ ᱞᱮᱠᱟ᱾ ᱚᱱᱛᱮ ᱠᱚ ᱴᱷᱮᱞᱟᱣ ᱠᱷᱟᱹᱲ ᱟᱠᱟᱫ ᱞᱮᱠᱟ᱾ ᱪᱚᱞᱚ, ᱪᱚᱞᱚ ᱵᱟᱵᱩ᱾ ᱯᱷᱤᱨ ᱜᱟᱯᱟ ᱦᱤᱡᱩᱜ ᱟᱠᱚ᱾ ᱫᱮᱞᱟ, ᱠᱟᱞ ᱟᱭᱮᱜᱟ ᱯᱷᱤᱨ᱾ ᱫᱮᱞᱟ ᱛᱚ ᱵᱟᱹᱜᱤ ᱟᱵᱚᱱ ᱠᱟᱱᱟ᱾ ᱫᱮᱞᱟ ᱛᱚᱵᱮ ᱤᱧ ᱫᱩᱧ ᱪᱟᱞᱟᱜ ᱠᱟᱱᱟ᱾ दीदी लोग चले गई। नहीं चले गई। ᱥᱤᱛᱩᱝ ᱠᱚ ᱪᱟᱞᱟᱣ ᱮᱱᱟ᱾ ᱪᱟᱞᱟᱣ ᱮᱱᱟ ᱥᱮ ᱠᱚ? ᱥᱤᱛᱩᱝ, ᱥᱤᱛᱩᱝ᱾ ᱥᱤᱛᱩᱝ, ᱥᱤᱛᱩᱝ᱾ ᱛᱚ ᱪᱟᱪᱩ ᱱᱟᱦᱟᱜ᱾ ᱤᱧ ᱟᱭᱳ ᱱᱮᱛᱟᱨ ᱵᱟᱭ ᱜᱚᱫ ᱠᱟᱜ ᱠᱟᱱᱟ᱾ ᱵᱟᱦᱟ ᱵᱟᱭ ᱵᱟᱢ ᱧᱟᱢ ᱞᱮᱠᱷᱟᱡ ᱫᱚ ᱧᱟᱢᱟᱢ ᱟᱢᱟᱜ᱾ ᱩᱱᱠᱩ ᱞᱮᱠᱟ ᱱᱮᱛᱟᱨ ᱵᱟᱢ ᱜᱚᱫ ᱠᱟᱜ ᱠᱟᱱᱟ᱾ ᱢᱤᱫ ᱜᱟᱸᱰᱟ ᱜᱟᱱ ᱛᱮᱦᱮᱧ, ᱵᱟᱨ ᱜᱟᱸᱰᱟ ᱜᱟᱱᱤᱧ ᱧᱟᱢ᱾ ᱱᱚᱰᱮᱱᱟᱜ ᱜᱚᱫ ᱠᱮᱜᱼᱟᱭ᱾ ᱜᱚᱫ ᱠᱮᱜᱼᱟ᱾ ᱤᱱᱟᱹᱛᱮ ᱯᱮ ᱯᱩᱱ ᱟᱨ ᱵᱟᱭ ᱧᱟᱢᱚᱜᱼᱟ᱾ 3:30 ᱵᱟᱡᱮ ᱠᱚᱨᱮ ᱠᱚ ᱜᱚᱫ ᱠᱟᱜ ᱠᱟᱱᱟ᱾ ᱡᱟᱦᱟᱸ ᱫᱚᱢ ᱧᱟᱢ ᱠᱮᱜᱼᱟ᱾ ᱵᱚᱸᱜᱟ ᱞᱟᱜᱟᱱ ᱵᱟᱦᱟ ᱛᱟᱭ᱾ ᱥᱤᱢ ᱫᱚ ᱪᱮᱫ ᱵᱟᱦᱟ? ᱟᱹᱣᱨᱤ ᱯᱷᱩᱴᱟᱹᱜᱼᱟ, ᱯᱷᱩᱴᱟᱹᱣ ᱩᱛᱟᱹᱨ ᱟᱹᱰᱤ ᱪᱮᱦᱨᱟ ᱧᱮᱞᱚᱜᱼᱟ᱾ ᱟᱞᱮ ᱜᱤᱫᱽᱨᱟᱹ ᱛᱟᱞᱮ ᱱᱚᱰᱮ᱾ ᱜᱟᱛᱮ ᱠᱚ, ᱱᱤᱛᱚᱜ ᱟᱹᱞᱤᱧ ᱞᱩᱜᱽᱲᱤ ᱤᱫᱤ ᱞᱤᱧ ᱦᱮᱡ ᱟᱠᱟᱱ ᱱᱚᱜᱼᱚᱭ᱾ ᱱᱚᱣᱟ ᱠᱚᱞᱤᱧ ᱦᱟᱹᱨ ᱤᱫᱤᱭᱟ᱾ ᱟᱨ ᱫᱚᱢᱮ ᱥᱟᱣᱩᱱᱰᱚᱜ ᱠᱟᱱᱟ᱾ ᱥᱚᱛᱚ ᱱᱚᱰᱮ ᱚᱱᱟ ᱢᱚᱱᱫᱤᱨ ᱫᱮᱠᱷᱟᱭ ᱱᱚᱜᱼᱚᱭ ᱛᱮᱨᱮ ᱵᱟᱭ ᱧᱮᱞᱚᱜ ᱠᱟᱱᱟ᱾ ᱚᱱᱮ ᱛᱮᱨᱮ, ᱚᱱᱟ ᱦᱟᱞᱠᱟ ᱦᱟᱞᱠᱟ ᱧᱮᱞᱚᱜ ᱠᱟᱱᱟ᱾ ᱚᱱᱟ ᱢᱚᱱᱫᱤᱨ ᱨᱮ ᱪᱮᱫ ᱵᱷᱚᱡᱚᱱ ᱦᱩᱭᱩᱜ ᱠᱟᱱᱟ ᱥᱮ ᱫᱚᱢᱮ ᱥᱟᱣᱩᱱᱰᱚᱜ ᱠᱟᱱᱟ, ᱟᱹᱰᱤ ᱥᱚᱠᱛᱚ᱾ ᱟᱨ ᱪᱚ ᱛᱚᱵᱮ, ᱱᱚᱣᱟ ᱠᱷᱚᱱ ᱵᱟᱹᱵᱩ ᱦᱮᱡ ᱟᱠᱟᱱᱟ ᱱᱚᱛᱮ ᱨᱮ, ᱱᱚᱛᱮ ᱨᱮ᱾ ᱪᱚᱞᱚ ᱱᱤᱛᱚᱜ ᱱᱚᱣᱟ ᱠᱚᱞᱤᱧ ᱦᱟᱹᱨ ᱤᱫᱤ ᱞᱮᱜᱮ ᱥᱮ᱾ ᱟᱨ ᱪᱟᱸᱫᱚ ᱦᱟᱹᱥᱩᱨᱚᱜ ᱠᱟᱱᱟ, ᱧᱮᱞᱚᱜ ᱠᱟᱱᱟ ᱯᱟᱞᱮᱱ ᱥᱮ᱾ ᱟᱞᱚ, ᱟᱞᱚ ᱵᱚᱨᱚ᱾ ᱦᱟᱹᱨ ᱟᱞᱚ ᱛᱟᱭᱚᱢ ᱛᱮ᱾ ᱟᱨ ᱪᱚᱞᱚ ᱱᱤᱛᱚᱜ ᱱᱚᱣᱟ ᱠᱚᱞᱤᱧ ᱦᱟᱹᱨ ᱞᱮᱜᱮ᱾ ᱟᱨ ᱵᱤᱴᱤ ᱛᱟᱠᱚ ᱪᱟᱞᱟᱣᱮᱱᱟ ᱠᱚ ᱛᱮᱦᱮᱧ, ᱦᱮᱸ ᱥᱮ, ᱟᱹᱰᱤ ᱥᱩᱱᱟ ᱥᱩᱱᱟ ᱠᱚ ᱵᱩᱡᱷᱟᱹᱜ ᱠᱟᱱᱟ, ᱫᱚᱢᱮ ᱮᱠᱞᱟ ᱜᱮ ᱵᱩᱡᱷᱟᱹᱣᱮᱫᱼᱟ᱾ ᱫᱚᱢᱮ ᱮᱠᱞᱟ ᱜᱮ ᱵᱩᱡᱷᱟᱹᱣᱮᱫᱼᱟ, ᱦᱮᱸ ᱥᱮ᱾ ᱟᱠᱚ ᱥᱟᱶ ᱮᱱᱠᱷᱟᱱ ᱠᱷᱮᱞ ᱵᱟᱲᱟᱭᱟᱠᱚ ᱥᱟᱨᱟᱫᱤᱱ ᱜᱤᱫᱽᱨᱟᱹ ᱜᱤᱫᱽᱨᱟᱹ᱾ ᱟᱨ ᱴᱷᱤᱠ ᱜᱮᱭᱟ, ᱛᱚᱵᱮ ᱞᱩᱜᱽᱲᱤ ᱪᱮᱫ ᱞᱮᱠᱟ ᱦᱟᱹᱨᱮᱜᱼᱟᱭ? ᱟᱞᱚᱢ ᱚᱨᱟ ᱤᱧ ᱦᱚᱸ᱾ ᱱᱩᱭ ᱦᱟᱹᱨ ᱪᱷᱩᱴᱟᱹᱣ ᱠᱟᱱᱟᱭ᱾